ᱟᱛᱮᱫ ᱮᱢ ᱥᱤᱫᱷᱟᱹ ᱟᱛᱮᱫ ᱤᱧ ᱡᱟᱦᱟᱸ ᱥᱮᱱ ᱜᱤᱧ ᱪᱟᱞᱟᱣᱮᱱ, ᱦᱮᱸ? ᱢᱤᱫᱴᱟᱝ ᱠᱟᱛᱷᱟ ᱟᱸᱡᱚᱢ ᱢᱮ, ᱟᱢ ᱡᱮ ᱱᱚᱰᱮᱢ ᱫᱩᱲᱩᱵ ᱟᱠᱟᱱᱟ, ᱟᱢ ᱫᱚ ᱪᱮᱫ ᱢᱤᱫᱴᱟᱝ ᱠᱷᱚᱵᱚᱨ ᱵᱟᱢ ᱟᱸᱡᱚᱢ ᱠᱟᱜᱼᱟ? ᱪᱮᱫ ᱠᱷᱚᱵᱚᱨ? ᱦᱮᱸ? ᱪᱮᱫ ᱠᱷᱚᱵᱚᱨ? ᱡᱷᱚᱛᱚ ᱦᱚᱲ ᱯᱟᱨᱟ ᱵᱮᱜᱽ ᱠᱚ ᱥᱟᱵ ᱠᱟᱛᱮᱫ ᱠᱚ ᱫᱟᱹᱲᱮᱜᱼᱟ᱾ ᱢᱮᱱᱫᱚ ᱟᱞᱮ ᱚᱲᱟᱜ ᱦᱚᱲ ᱠᱚ ᱫᱟᱹᱲᱮᱜᱼᱟ? ᱡᱷᱚᱛᱚ ᱦᱚᱲ ᱠᱚ ᱫᱟᱹᱲᱮᱜᱼᱟ᱾ ᱟᱢ ᱞᱟᱹᱭ ᱢᱮ ᱢᱤᱫᱴᱟᱝ ᱠᱟᱛᱷᱟ, ᱰᱟᱺᱜᱩᱣᱟᱹ ᱛᱮ ᱜᱩᱡᱩᱜ ᱥᱟᱱᱟᱭᱮᱫ? ᱵᱟᱝᱟ, ᱵᱟᱝᱟ, ᱵᱟᱝᱟ᱾ ᱦᱮᱸ? ᱵᱟᱯᱞᱟ ᱥᱟᱱᱟᱭᱮᱫ ᱢᱮᱭᱟ? ᱦᱮᱸ? ᱵᱟᱝ ᱜᱩᱡᱩᱜ ᱥᱟᱱᱟᱭᱮᱫ ᱢᱮᱭᱟ? ᱫᱮᱞᱟ, ᱫᱮᱞᱟ᱾ ᱚᱠᱟᱛᱮ? ᱟᱢ ᱫᱮᱞᱟ ᱥᱮ᱾ ᱪᱤᱠᱟᱹᱭᱮᱱᱟ ᱯᱟᱴᱩ? ᱦᱮᱸ? ᱪᱮᱫᱟᱜ ᱮᱢ ᱫᱟᱹᱲ ᱦᱚᱪᱚ ᱠᱤᱫᱤᱧᱟ? ᱞᱟᱸᱜᱟ ᱪᱟᱵᱟᱭᱮᱱᱟᱹᱧ᱾ ᱮ ᱢᱤᱨᱩ, ᱦᱮᱸ? ᱦᱮᱸ᱾ ᱪᱮᱫ ᱤᱧ ᱢᱮᱛᱟᱢᱟ? ᱪᱮᱫ ᱠᱟᱛᱷᱟ ᱞᱟᱹᱭ ᱢᱮ? ᱞᱟᱹᱭᱟᱹᱧ ᱡᱩᱫᱤ ᱥᱮ, ᱦᱮᱸ᱾ ᱱᱚᱰᱮ ᱜᱮᱢ ᱛᱩᱢᱩᱫ ᱩᱛᱟᱹᱨᱚᱜᱼᱟ᱾ ᱛᱩᱢᱩᱫᱚᱜ ᱟᱹᱧ? ᱪᱮᱫ ᱠᱟᱛᱷᱟ ᱚᱱᱠᱟ ᱞᱟᱝ ᱪᱟᱞᱟᱣ ᱠᱟᱛᱮ ᱞᱚᱜᱚᱱ ᱵᱟᱯᱞᱟ ᱦᱩᱭ ᱟᱞᱟᱝ᱾ ᱵᱟᱯᱞᱟ? ᱵᱟᱠᱷᱟᱡ ᱰᱟᱺᱜᱩᱣᱟᱹ ᱛᱮᱜᱮ ᱞᱟᱝ ᱜᱚᱡᱚᱜᱼᱟ ᱵᱟᱱᱟ ᱦᱚᱲ᱾ ᱟᱨᱮ ᱪᱮᱫ ᱪᱤᱠᱟᱹ ᱠᱟᱱᱟ ᱚᱱᱟ? ᱥᱩᱫᱷᱩ ᱟᱞᱟᱝ ᱫᱚ ᱵᱟᱝᱟ, ᱡᱷᱚᱛᱚ ᱦᱚᱲ ᱠᱚ ᱜᱩᱡᱩᱜᱼᱟ᱾ ᱡᱷᱚᱛᱚ ᱦᱚᱲ? ᱫᱩᱱᱤᱭᱟᱹ ᱨᱮ ᱡᱷᱚᱛᱚ ᱦᱚᱲ? ᱡᱷᱚᱛᱚ ᱠᱚ ᱜᱩᱡᱩᱜᱼᱟ᱾ ᱦᱮ ᱵᱷᱚᱜᱚᱵᱟᱱ, ᱪᱮᱫ ᱠᱟᱛᱷᱟ ᱛᱚᱵᱮ ᱞᱟᱹᱭ ᱢᱮ᱾ ᱞᱟᱹᱭᱟᱹᱧ? ᱞᱟᱹᱭᱟᱹᱧ? ᱦᱮᱸ? ᱟᱨ ᱢᱤᱫ ᱫᱷᱟᱣ, ᱟᱨ ᱢᱤᱫ ᱫᱷᱟᱣ, ᱦᱮᱸ? ᱠᱚᱨᱳᱱᱟᱭ ᱨᱩᱣᱟᱹᱲ ᱮᱱᱟ᱾ ᱠᱚᱨᱳᱱᱟ? ᱠᱚᱨᱳᱱᱟ ᱚᱱᱟ ᱡᱮ, ᱦᱟᱱᱟ ᱫᱷᱟᱣ ᱵᱟᱭ ᱦᱮᱡ ᱞᱮᱱᱟ? 3 ᱥᱮᱨᱢᱟ ᱜᱟᱱᱮ ᱛᱟᱦᱮᱸ ᱠᱟᱱᱟ᱾ ᱵᱟᱨᱭᱟ ᱵᱟᱨᱭᱟ ᱤᱧᱡᱮᱠᱥᱚᱱ ᱠᱚ ᱯᱟᱹᱴᱤ ᱠᱮᱫᱤᱧᱟ᱾ ᱦᱳᱭ, ᱛᱟᱞᱟᱨᱮ ᱧᱤᱨ ᱞᱮᱱᱟ᱾ ᱦᱮᱸ? ᱱᱤᱛᱚᱜ ᱫᱩᱥᱨᱟᱹ ᱱᱤᱭᱩᱡᱽ ᱠᱚᱨᱮ ᱟᱲᱟᱜᱮᱜᱼᱟ, ᱫᱩᱥᱨᱟᱹᱭ ᱨᱩᱣᱟᱹᱲ ᱠᱟᱱᱟ᱾ ᱢᱮᱱᱫᱚ ᱥᱟᱦᱟᱨ ᱨᱮ ᱛᱟᱦᱮᱱ ᱢᱮ᱾ ᱥᱟᱦᱟᱨ ᱨᱮ ᱛᱟᱦᱮᱸ, ᱵᱟᱠᱚ ᱵᱷᱤᱲᱟᱹᱣ ᱦᱚᱪᱚ ᱠᱚ, ᱵᱟᱯᱞᱟ ᱦᱚᱸ ᱵᱟᱢ ᱵᱟᱯᱞᱟ ᱫᱟᱲᱮᱭᱟᱜᱼᱟ᱾ ᱚᱱᱟ ᱠᱷᱟᱹᱛᱤᱨ ᱤᱧ ᱫᱚ ᱩᱱᱤ ᱦᱤᱡᱩᱜ ᱢᱟᱲᱟᱝ ᱨᱮ ᱵᱟᱯᱞᱟ ᱠᱟᱹᱢᱤ ᱞᱟᱝ ᱪᱷᱤᱸᱰᱟᱹᱣ ᱜᱚᱫ ᱠᱟᱜᱼᱟ᱾ ᱵᱟᱯᱞᱟ ᱞᱟᱝ? ᱤᱧ? ᱞᱚᱜᱚᱱ ᱧᱚᱜ᱾ ᱚᱱᱟ ᱵᱮᱜᱽ ᱨᱮ ᱡᱷᱚᱛᱚ ᱡᱤᱱᱤᱥ ᱤᱧ ᱟᱹᱜᱩ ᱠᱟᱜᱼᱟ᱾ ᱦᱮᱸ᱾ ᱦᱮᱸ᱾ ᱥᱟᱹᱲᱤ ᱠᱚ? ᱡᱷᱚᱛᱚᱧ ᱟᱹᱜᱩ ᱠᱟᱜᱼᱟ᱾ ᱥᱟᱭᱟ ᱠᱚ? ᱪᱚᱞᱚ ᱛᱚᱵᱮ᱾ ᱪᱚᱞᱚ ᱞᱚᱜᱚᱱ᱾ ᱪᱚᱞᱚ᱾ ᱞᱟᱸᱜᱟ ᱪᱟᱵᱟᱭᱮᱱᱟ᱾ ᱞᱟᱸᱜᱟᱭᱮᱱᱟᱢ? ᱦᱳᱭ᱾ ᱮ ᱵᱟᱯ ᱨᱮ, ᱞᱟᱸᱜᱟᱭᱮᱱ ᱠᱷᱟᱱ ᱢᱟ ᱟᱹᱰᱤ ᱵᱤᱞᱚᱢᱚᱜᱼᱟ, ᱵᱤᱞᱚᱢ ᱠᱷᱟᱱ ᱢᱟ ᱦᱟᱹᱱᱤ ᱢᱟ ᱩᱰᱟᱹᱱ ᱛᱮ ᱦᱤᱡᱩᱜ ᱠᱟᱱᱟᱭ, ᱵᱩᱡᱷᱟᱹᱣ? ᱪᱟᱭᱱᱟ ᱠᱷᱚᱱᱮ ᱦᱤᱡᱩᱜ ᱠᱟᱱᱟᱭ ᱠᱚᱨᱳᱱᱟ᱾ ᱩᱰᱟᱹᱱ ᱛᱮ, ᱪᱤᱱ ᱵᱷᱮᱨᱤᱭᱮᱱᱴ ᱠᱟᱱᱟ ᱱᱚᱣᱟ ᱫᱚ, ᱵᱩᱡᱷᱟᱹᱣ? ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ? ᱴᱷᱤᱠ ᱜᱮᱭᱟ, ᱵᱟᱯᱞᱟ ᱠᱟᱹᱢᱤ ᱴᱟᱞᱟᱝ ᱪᱷᱤᱸᱰᱟᱹᱣ ᱜᱚᱫ ᱠᱟᱜᱼᱟ᱾ ᱚᱠᱟᱨᱮ? ᱦᱮᱸ? ᱚᱠᱟᱨᱮ? ᱱᱚᱜᱼᱚᱭ ᱮᱱᱛᱮ ᱨᱮ ᱤᱱᱟᱹ ᱜᱟᱡᱟᱲ ᱥᱮᱫ᱾ ᱟᱫᱚ ᱦᱚᱲ ᱠᱚ ᱵᱟᱠᱚ ᱵᱟᱹᱱᱩᱜ ᱠᱚᱫᱟ? ᱦᱚᱲ ᱠᱚ ᱵᱟᱹᱱᱩᱜ ᱠᱚᱣᱟ? ᱦᱮᱸ? ᱩᱱᱠᱩ ᱫᱚ ᱛᱟᱭᱚᱢ ᱛᱮ᱾ ᱦᱚᱲ ᱵᱟᱠᱚ ᱦᱤᱡᱩᱜ ᱨᱮᱦᱚᱸ ᱜᱟᱱᱚᱜ ᱜᱮᱭᱟ, ᱢᱮᱱᱠᱷᱟᱱ ᱡᱩᱫᱤ ᱵᱟᱯᱞᱟ ᱵᱟᱝ ᱜᱟᱱ ᱠᱟᱱᱟ, ᱛᱚᱵᱮ ᱫᱚ ᱛᱟᱦᱮᱸ ᱩᱛᱟᱹᱨᱚᱜ ᱟᱞᱟᱝ, ᱰᱟᱺᱜᱩᱣᱟᱹ ᱛᱮᱜᱮ ᱞᱟᱝ ᱜᱩᱡᱩᱜ᱾ ᱦᱮᱸ᱾ ᱪᱚᱞᱚ ᱛᱚᱵᱮ᱾ ᱪᱚᱞᱚ, ᱫᱮᱞᱟ, ᱫᱮᱞᱟ᱾ ᱳ ᱦᱚ ᱨᱮ, ᱳ ᱦᱚ ᱨᱮ, ᱵᱷᱟᱹᱜᱤ, ᱵᱷᱟᱹᱜᱤ ᱞᱟᱝ ᱥᱮᱴᱮᱨ ᱮᱱᱟ ᱱᱤᱪᱚᱞ ᱡᱟᱭᱜᱟ ᱛᱮ᱾ ᱱᱤᱛᱚᱜ ᱫᱮ, ᱱᱤᱛᱚᱜ ᱵᱟᱯᱞᱟ ᱠᱟᱹᱢᱤᱴᱟ ᱢᱟᱲᱟᱝ ᱞᱟᱝ ᱪᱷᱤᱸᱰᱟᱹᱣ ᱞᱮᱜᱮ, ᱵᱩᱡᱷᱟᱹᱣ? ᱟᱹᱜᱩ ᱠᱟᱜ ᱟᱢ? ᱡᱚᱛᱚᱧ ᱟᱹᱜᱩ ᱠᱟᱜᱼᱟ᱾ ᱵᱟᱯᱞᱟ ᱠᱟᱹᱢᱤᱴᱟ ᱢᱟᱲᱟᱝ ᱞᱟᱝ ᱪᱷᱤᱸᱰᱟᱹᱣ ᱞᱮᱜᱮ, ᱤᱱᱟᱹ ᱛᱟᱭᱚᱢ ᱡᱟᱦᱟᱱᱟᱜ ᱫᱚ ᱡᱟᱦᱟᱸ ᱟᱠᱟᱱ ᱜᱮ᱾ ᱦᱟᱯᱮ ᱚᱠᱟᱨᱤᱧ ᱥᱟᱢᱵᱟᱣ ᱠᱮᱜᱼᱟ ᱱᱚᱜᱼᱚᱭ, ᱦᱮᱸ᱾ ᱱᱚᱜᱼᱚᱭ ᱥᱟᱹᱲᱤ ᱟᱹᱜᱩ ᱠᱟᱜ᱾ ᱪᱤᱠᱟᱹᱛᱮᱢ ᱵᱟᱰᱟᱭ ᱠᱮᱜᱼᱟ ᱟᱢ ᱫᱚ? ᱪᱤᱠᱟᱹᱛᱮ ᱵᱟᱰᱟᱭ ᱫᱚ, ᱡᱚᱠᱷᱚᱱ ᱠᱚ ᱞᱟᱹᱭ ᱠᱟᱣᱫᱤᱧᱟ ᱠᱚᱨᱳᱱᱟᱭ ᱦᱤᱡᱩᱜ ᱠᱟᱱᱟ, ᱞᱚᱜᱚᱱ ᱞᱚᱜᱚᱱ ᱱᱚᱣᱟ ᱠᱚ ᱥᱟᱵ ᱠᱟᱛᱮ ᱤᱧ ᱦᱮᱡ ᱟᱠᱟᱱᱟ ᱥᱮ᱾ ᱟᱢ ᱢᱟ ᱛᱚ ᱤᱧ ᱥᱟᱞᱟᱜ ᱢᱟ ᱵᱟᱢ ᱨᱚᱯᱚᱲ ᱛᱟᱦᱮᱸᱫᱚᱜᱼᱟ᱾ ᱵᱟᱹᱧ ᱨᱚᱯᱚᱲ ᱛᱟᱦᱮᱸᱜᱼᱟ, ᱢᱚᱱᱮ ᱢᱚᱱᱮ ᱛᱤᱧ ᱪᱤᱵᱤᱞᱟᱢ ᱛᱟᱦᱮᱸᱫ᱾ ᱥᱟᱹᱨᱤ ᱥᱮ? ᱵᱟᱸᱫᱮᱧ? ᱵᱟᱸᱫᱮ ᱫᱚ ᱵᱟᱝᱟ, ᱜᱚᱜ ᱢᱮ᱾ ᱱᱚᱝᱠᱟ ᱴᱩᱴᱨᱤᱜ ᱢᱮ, ᱱᱚᱝᱠᱟ᱾ ᱚᱱᱠᱟ? ᱞᱚᱜᱚᱱ, ᱦᱮᱸ᱾ ᱦᱩᱭᱱᱟ? ᱦᱮᱸ᱾ ᱦᱮᱸ? ᱦᱮᱸ᱾ ᱦᱩᱭᱱᱟ, ᱦᱮᱸ? ᱱᱟᱣᱟ ᱵᱟᱹᱦᱩ ᱞᱮᱠᱟ ᱧᱮᱞᱚᱜ ᱠᱟᱱᱟ᱾ ᱦᱚᱸ, ᱱᱟᱣᱟ ᱵᱟᱹᱦᱩ ᱞᱮᱠᱟᱢ ᱧᱮᱞᱚᱜ ᱠᱟᱱᱟ᱾ ᱤᱧ ᱦᱚᱸ ᱱᱤᱝᱠᱟᱹ ᱛᱮᱜᱮᱧ ᱠᱟᱹᱢᱤᱴᱟᱧ ᱪᱚᱲᱟᱣ ᱞᱮᱜᱮ, ᱦᱮᱸ? ᱦᱳᱭ᱾ ᱦᱮᱸ? ᱦᱮᱸ᱾ ᱟᱪᱪᱷᱟ, ᱛᱚᱵᱮ ᱤᱛᱩᱫ ᱥᱤᱸᱫᱩᱨᱚᱜ ᱟᱞᱟᱝ, ᱦᱮᱸ? ᱦᱮᱸ᱾ ᱦᱮᱸ᱾ ᱪᱚᱞᱚ, ᱟᱫᱚ ᱥᱮᱨᱮᱧ, ᱥᱮᱨᱮᱧᱟᱢ ᱥᱮ? ᱟᱢ ᱜᱮ᱾ ᱤᱧ ᱵᱟ᱾ ᱦᱮᱸ᱾ ᱵᱟᱨᱚᱞᱚ, ᱵᱟᱨᱚᱞᱚ, ᱫᱚᱢ ᱦᱟᱹᱲᱭᱟᱹ ᱵᱤᱴᱤ, ᱪᱮ ᱥᱚᱫᱟᱜᱚᱨ ᱵᱮᱴᱟ, ᱫᱩᱣᱟᱹᱨ ᱠᱚ ᱰᱟᱸᱰᱟ ᱥᱤᱸᱫᱩᱨ ᱤᱫᱤᱛᱮ, ᱠᱤᱱ ᱠᱟᱡᱚᱞ ᱤᱫᱤᱛᱮ, ᱵᱟᱨᱚᱞᱚ, ᱵᱟᱨᱚᱞᱚ, ᱫᱚᱢ ᱦᱟᱹᱲᱭᱟᱹ ᱵᱤᱴᱤ, ᱪᱮ ᱥᱚᱫᱟᱜᱚᱨ ᱵᱮᱴᱟ᱾ ᱚᱱᱠᱟ ᱠᱚ ᱮᱱᱮᱡ ᱛᱮ? ᱦᱮᱸ? ᱚᱱᱠᱟ ᱠᱚ ᱮᱱᱮᱡ ᱛᱮ? ᱚᱱᱟ ᱫᱚ ᱤᱛᱩᱫ ᱥᱤᱸᱫᱩᱨ, ᱦᱮᱸ᱾ ᱟᱫᱚ ᱩᱱᱠᱩ ᱠᱚ ᱮᱱᱮᱡᱮᱜᱼᱟ, ᱦᱮᱸ, ᱥᱮᱨᱮᱧ ᱵᱟᱞᱟ, ᱦᱮᱸ᱾ ᱟᱨ ᱟᱞᱟᱝ ᱫᱚ ᱦᱟᱸᱜ ᱞᱟᱝ ᱤᱛᱩᱫ ᱥᱤᱸᱫᱩᱨᱚᱜ ᱠᱟᱱᱟ᱾ ᱫᱮᱧ ᱤᱛᱩᱫ ᱩᱛᱟᱹᱨᱟᱢ ᱜᱮ, ᱦᱮᱸ᱾ ᱤᱧ ᱞᱟᱡᱟᱜ ᱠᱟᱱᱟ᱾ ᱤᱛᱩᱫ ᱩᱛᱟᱹᱨᱟᱜ ᱢᱮ, ᱦᱮᱸ᱾ ᱟᱨ ᱛᱤᱨᱯᱤ ᱞᱚᱴᱟ ᱫᱟᱜ ᱠᱚᱢ ᱵᱟᱹᱧ ᱟᱹᱜᱩᱭᱟ᱾ ᱦᱳᱭ, ᱚᱱᱟ ᱠᱚᱫᱚ ᱪᱟᱵᱟᱭᱮᱱᱟ᱾ ᱩᱞ ᱰᱷᱟᱹᱣᱨᱟᱹᱜ, ᱦᱮᱸ? ᱦᱮᱸ᱾ ᱟᱫᱚ ᱩᱞ ᱰᱷᱟᱹᱣᱨᱟᱹᱜ, ᱦᱮᱸ? ᱦᱮᱸ᱾ ᱟᱪᱪᱷᱟ, ᱱᱤᱛᱚᱜ ᱫᱚᱝ ᱠᱚ ᱮᱱᱮᱡ ᱧᱚᱜᱟ, ᱦᱮᱸ? ᱦᱮᱸ᱾ ᱦᱩᱭᱱᱟ? ᱦᱮᱸ᱾ ᱢᱟᱹᱭ ᱠᱚ ᱡᱟᱶᱟᱭ ᱠᱟᱱᱟ, ᱫᱚᱝ ᱠᱚ ᱮᱱᱮᱡ ᱠᱟᱱᱟ, ᱥᱟᱹᱨᱤᱜᱮ, ᱥᱟᱹᱨᱤᱜᱮ ᱥᱟᱸᱜᱟᱛ ᱠᱚᱲᱟ ᱠᱩᱲᱤ ᱠᱚᱠᱚ ᱜᱩᱰᱜᱩᱰᱟᱹᱜ ᱠᱟᱱ, ᱥᱟᱹᱨᱤᱜᱮ, ᱥᱟᱹᱨᱤᱜᱮ ᱥᱟᱸᱜᱟᱛ ᱠᱚᱲᱟ ᱠᱩᱲᱤ ᱠᱚᱠᱚ ᱜᱩᱰᱜᱩᱰᱟᱹᱜ ᱠᱟᱱ, ᱢᱟᱹᱭ ᱠᱚ ᱡᱟᱶᱟᱭ ᱠᱟᱱᱟ, ᱫᱚᱝ ᱠᱚ ᱮᱱᱮᱡ ᱠᱟᱱᱟ, ᱥᱟᱹᱨᱤᱜᱮ, ᱥᱟᱹᱨᱤᱜᱮ ᱥᱟᱸᱜᱟᱛ ᱠᱚᱲᱟ ᱠᱩᱲᱤ ᱛᱮᱠᱚ ᱜᱩᱰᱜᱩᱰᱟᱹᱜ ᱠᱟᱱ, ᱥᱟᱹᱨᱤᱜᱮ, ᱥᱟᱹᱨᱤᱜᱮ ᱥᱟᱸᱜᱟᱛ ᱠᱚᱲᱟ ᱠᱩᱲᱤ ᱛᱮᱠᱚ ᱜᱩᱰᱜᱩᱰᱟᱹᱜ ᱠᱟᱱ᱾ ᱪᱤᱠᱟᱹᱭᱮᱱᱟ? ᱪᱮᱫᱟᱜ ᱮᱢ ᱨᱟᱜᱮᱜᱼᱟ? ᱦᱮᱸ? ᱟᱫᱚ ᱱᱚᱰᱮ ᱢᱟ ᱚᱠᱚᱭ ᱦᱚᱸ ᱵᱤᱫᱟᱹᱭ ᱠᱚ ᱵᱟᱹᱱᱩᱜ ᱠᱚᱣᱟ᱾ ᱟᱪᱪᱷᱟ᱾ ᱮᱠᱞᱟ ᱜᱮ, ᱚᱱᱟᱛᱤᱧ ᱨᱟᱜᱮᱜᱼᱟ᱾ ᱡᱟᱶᱟᱭ ᱯᱚᱨᱮ ᱢᱟ ᱵᱤᱫᱟᱹᱭ ᱡᱚᱠᱷᱚᱱ ᱢᱟᱠᱚ ᱨᱟᱜᱟ ᱥᱮ᱾ ᱳ, ᱰᱟᱭᱨᱮᱠᱴ ᱵᱤᱫᱟᱹᱭ ᱥᱤᱱ ᱥᱮᱴᱮᱨ ᱱᱟ ᱵᱟ? ᱦᱳᱭ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱵᱟᱯᱞᱟ ᱪᱟᱵᱟ ᱞᱮᱱᱠᱷᱟᱱ ᱠᱚ ᱵᱤᱫᱟᱹᱭ ᱠᱚᱣᱟ ᱥᱮ᱾ ᱦᱮᱸ, ᱴᱷᱤᱠ ᱜᱮᱭᱟ, ᱴᱷᱤᱠ ᱜᱮᱭᱟ᱾ ᱜᱟᱹᱰᱤ ᱵᱟᱞᱟᱭ ᱦᱚᱨᱮᱱ ᱠᱮᱜᱼᱟ ᱦᱟᱱᱮ᱾ ᱦᱮᱸ? ᱦᱟᱱᱮ, ᱦᱟᱱᱮ ᱜᱟᱹᱰᱤ ᱵᱟᱞᱟᱭ ᱥᱟᱰᱮᱢ ᱟᱸᱡᱚᱢᱮᱜᱼᱟ ᱥᱮ ᱵᱟᱝ? ᱦᱳᱭ᱾ ᱦᱮᱸ? ᱯᱟᱪᱮ ᱠᱚᱨᱳᱱᱟ ᱜᱮ? ᱠᱚᱨᱳᱱᱟ ᱫᱚ ᱜᱟᱹᱰᱤ ᱛᱮᱫᱚ ᱵᱟᱭ ᱦᱤᱡᱩᱜᱼᱟ, ᱩᱱᱤ ᱫᱚ ᱩᱰᱟᱹᱱ ᱛᱮ ᱦᱤᱡᱩᱜᱼᱟ᱾ ᱚᱦᱚ, ᱩᱰᱟᱹᱱ ᱛᱮ᱾ ᱦᱳᱭ, ᱩᱱᱤ ᱫᱚ ᱩᱰᱟᱹᱱ ᱛᱮ᱾ ᱜᱟᱹᱰᱤ ᱵᱟᱞᱟ ᱦᱚᱨᱮᱱ ᱠᱮᱜᱼᱟᱭ, ᱪᱚᱞᱚ ᱞᱟᱝ᱾ ᱪᱚᱞᱚ ᱞᱟᱝ᱾ ᱪᱚᱞᱚ, ᱦᱮᱸ, ᱤᱱᱠᱟᱹ ᱜᱮ, ᱦᱮᱸ? ᱦᱮᱸ᱾ ᱦᱳᱭ᱾ ᱟᱨᱦᱚᱸ ᱜᱟᱯᱟ ᱦᱟᱸᱜ ᱪᱮᱫ ᱪᱟᱹᱰᱤ ᱠᱩᱴᱟᱹᱢ ᱞᱟᱝ ᱦᱤᱡᱩᱜᱼᱟ᱾ ᱦᱮᱸ᱾ ᱵᱟᱥᱮ? ᱦᱮᱸ᱾ ᱟᱨ ᱡᱩᱫᱤ ᱞᱟᱝ ᱜᱚᱡᱚᱜᱼᱟ? ᱜᱚᱡᱚᱜ ᱠᱷᱟᱱ ᱫᱚ ᱚᱱᱟ ᱫᱚ ᱦᱟᱸᱜ ᱵᱟᱝ ᱞᱟᱹᱭᱚᱜᱚᱜᱼᱟ᱾ ᱦᱟᱱᱮ ᱜᱟᱹᱰᱤ ᱜᱟᱹᱰᱤ ᱵᱟᱞᱟ, ᱜᱟᱹᱰᱤ ᱵᱟᱞᱟ᱾ ᱦᱮᱸ, ᱴᱷᱤᱠ ᱜᱮᱭᱟ, ᱥᱮᱱᱚᱜ ᱠᱟᱱᱟᱞᱤᱧ, ᱥᱮᱱᱚᱜ ᱠᱟᱱᱟᱞᱤᱧ᱾ ᱪᱟᱞᱟᱣ, ᱪᱟᱞᱟᱣ᱾